ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱩ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱟᱸᱡᱚᱢᱟᱯᱮ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱚᱠᱷᱤᱱ 24 ᱯᱚᱨᱜᱚᱱᱟ ᱡᱮᱞᱟ ᱢᱚᱜᱽᱨᱟᱦᱟᱴ ᱯᱚᱪᱷᱤᱢ ᱟᱨ ᱰᱟᱭᱢᱚᱱᱰ ᱦᱟᱨᱵᱟᱨ, ᱱᱚᱣᱟ ᱠᱤᱱ ᱵᱟᱨ ᱜᱚᱴᱟᱝ ᱵᱤᱫᱷᱟᱱ ᱥᱚᱵᱷᱟ ᱴᱷᱟᱶ ᱨᱮᱭᱟᱜ 15 ᱜᱚᱴᱟᱝ ᱵᱩᱛᱷ ᱥᱮ ᱵᱷᱳᱴ ᱟᱛᱟᱝ ᱛᱟᱞᱢᱟ ᱨᱮ ᱛᱮᱦᱮᱧ ᱟᱨᱦᱚᱸ ᱫᱚᱦᱲᱟ ᱠᱟᱭᱛᱮ ᱵᱷᱳᱴ ᱟᱛᱟᱝ ᱮᱱᱟ᱾ ᱢᱮᱱ ᱛᱚᱨᱟ ᱜᱟᱱᱚᱜᱼᱟ, ᱯᱟᱨᱚᱢᱮᱱ 29 ᱮᱯᱨᱤᱞ ᱢᱟᱹᱦᱤᱛ ᱫᱚᱥᱟᱨ ᱠᱷᱮᱯ ᱵᱷᱳᱴ ᱟᱛᱟᱝ ᱚᱠᱛᱮ ᱢᱚᱜᱽᱨᱟᱦᱟᱴ ᱯᱚᱪᱷᱤᱢ ᱵᱤᱫᱷᱟᱱ ᱥᱚᱵᱷᱟ ᱨᱮᱭᱟᱜ 11 ᱜᱚᱴᱟᱝ ᱟᱨ ᱰᱟᱭᱢᱚᱱᱰ ᱦᱟᱨᱵᱟᱨ ᱵᱤᱫᱷᱟᱱ ᱥᱚᱵᱷᱟ ᱨᱮᱭᱟᱜ ᱯᱩᱱ ᱜᱚᱴᱟᱝ ᱵᱩᱛᱷ ᱨᱮ ᱵᱷᱳᱴ ᱟᱛᱟᱝ ᱠᱟᱹᱢᱤ ᱨᱮ ᱡᱟᱸᱜᱮ ᱫᱟᱨᱟᱢ ᱟᱨ ᱚᱥᱟᱱᱛᱤ ᱥᱤᱨᱡᱟᱹᱣ ᱞᱮᱱ ᱦᱚᱛᱮᱛᱮ ᱚᱸᱰᱮᱱ ᱨᱤᱴᱟᱨᱱᱤᱝ ᱚᱯᱷᱤᱥᱟᱨ ᱟᱨ ᱚᱵᱡᱟᱨᱵᱷᱟᱨᱟᱜ ᱨᱤᱯᱳᱨᱴ ᱞᱮᱠᱟᱛᱮ ᱵᱟᱪᱷᱚᱱ ᱠᱚᱢᱤᱥᱚᱱ ᱫᱚ ᱦᱚᱞᱟ ᱥᱤᱸᱜᱟᱹᱲ ᱚᱱᱟ ᱠᱚ ᱴᱷᱟᱶ ᱨᱮ ᱫᱚᱦᱲᱟ ᱠᱟᱭᱛᱮ ᱵᱷᱳᱴ ᱟᱛᱟᱝ ᱨᱮᱭᱟᱜ ᱦᱩᱠᱩᱢᱮ ᱮᱢ ᱞᱮᱫᱟ᱾ ᱮᱱᱟᱝ ᱛᱟᱨᱟᱥᱤᱧ 5 ᱴᱟᱲᱟᱝ ᱦᱟᱹᱵᱤᱡ ᱢᱚᱜᱽᱨᱟᱦᱟᱴ ᱯᱚᱪᱷᱤᱢ ᱨᱮᱭᱟᱜ 11 ᱜᱚᱴᱟᱝ ᱵᱩᱛᱷ ᱨᱮ 86.11 ᱥᱟᱭᱠᱟᱲᱟ ᱟᱨ ᱰᱟᱭᱢᱚᱱᱰ ᱦᱟᱨᱵᱟᱨ ᱨᱮᱭᱟᱜ ᱯᱩᱱ ᱜᱚᱴᱟᱝ ᱵᱩᱛᱷ ᱨᱮ 87.60 ᱥᱟᱭᱠᱟᱲᱟ ᱵᱷᱳᱴ ᱯᱟᱲᱟᱣ ᱠᱟᱱ ᱨᱮᱭᱟᱜ ᱠᱷᱚᱵᱚᱨ ᱧᱟᱢ ᱟᱠᱟᱱᱟ᱾ ᱟᱨ ᱱᱤᱛ ᱦᱟᱹᱵᱤᱡ ᱛᱮ ᱱᱤᱨᱟᱹᱭ ᱛᱮᱜᱮ ᱵᱷᱳᱴ ᱟᱛᱟᱝ ᱠᱟᱹᱢᱤ ᱫᱚ ᱥᱟᱹᱛ ᱟᱠᱟᱱᱟ ᱢᱮᱱᱛᱮ ᱵᱟᱰᱟᱭ ᱟᱠᱟᱱᱟ᱾ ᱚᱱᱛᱮ 144 ᱯᱷᱚᱞᱛᱟ ᱵᱤᱫᱷᱟᱱ ᱥᱚᱵᱷᱟ ᱴᱷᱟᱶ ᱨᱮᱭᱟᱜ ᱟᱭᱢᱟ ᱜᱚᱴᱟᱝ ᱵᱩᱛᱷ ᱠᱚᱨᱮ ᱠᱷᱚᱱ ᱵᱷᱳᱴ ᱤᱫᱤ ᱠᱟᱛᱮ ᱡᱟᱦᱟᱸ ᱞᱟᱹᱞᱤᱥ ᱧᱟᱢ ᱟᱠᱟᱱᱟ, ᱚᱱᱟ ᱞᱮᱠᱟᱛᱮ ᱚᱱᱟ ᱠᱚᱨᱮ ᱫᱚᱦᱲᱟ ᱠᱟᱭᱛᱮ ᱵᱷᱳᱴ ᱟᱛᱟᱝᱚᱜᱼᱟ ᱥᱮ ᱵᱟᱝ, ᱚᱱᱟ ᱨᱮᱭᱟᱜ ᱡᱟᱦᱟᱱ ᱥᱤᱫᱽᱫᱷᱟᱱᱛᱚ ᱵᱟᱪᱷᱚᱱ ᱠᱚᱢᱤᱥᱚᱱ ᱫᱚ ᱟᱹᱣᱨᱤ ᱥᱚᱫᱚᱨᱟ᱾ ᱫᱚᱠᱷᱤᱱ 24 ᱯᱚᱨᱜᱚᱱᱟ ᱯᱷᱚᱞᱛᱟ ᱨᱮᱭᱟᱜ ᱦᱟᱥᱤᱢᱱᱚᱜᱚᱨ ᱮᱞᱟᱠᱟ ᱨᱮᱱ ᱟᱛᱳ ᱦᱚᱲ ᱠᱚᱫᱚ ᱯᱟᱨᱚᱢᱮᱱ ᱥᱟᱹᱜᱩᱱ ᱢᱟᱦᱟ ᱦᱤᱞᱳᱜᱟᱜ ᱵᱷᱳᱴ ᱚᱠᱛᱮ ᱛᱨᱤᱱᱚᱢᱩᱞ ᱠᱚᱝᱜᱨᱮᱥ ᱵᱤᱨᱩᱫᱽ ᱨᱮ ᱡᱟᱸᱜᱮ ᱫᱟᱨᱟᱢ ᱛᱮᱭᱟᱨ ᱟᱨ ᱚᱲᱟᱜ ᱫᱩᱣᱟᱹᱨ ᱫᱟᱞ ᱨᱟᱹᱯᱩᱫ ᱞᱮᱠᱟᱱᱟᱜ ᱠᱚ ᱞᱟᱹᱞᱤᱥ ᱟᱠᱟᱫᱟ᱾ ᱚᱱᱟᱛᱮ ᱚᱸᱰᱮᱱ ᱟᱛᱳ ᱦᱚᱲ ᱯᱟᱦᱴᱟ ᱠᱷᱚᱱ ᱯᱷᱚᱞᱛᱟ ᱨᱮ ᱫᱚᱦᱲᱟ ᱠᱟᱭᱛᱮ ᱵᱷᱳᱴ ᱟᱛᱟᱝᱚᱜ ᱨᱮᱭᱟᱜ ᱦᱚᱸᱠᱚ ᱫᱟᱹᱵᱤ ᱟᱠᱟᱫᱟ᱾ ᱱᱚᱛᱮ ᱯᱷᱚᱞᱛᱟ ᱵᱤᱫᱷᱟᱱ ᱥᱚᱵᱷᱟ ᱨᱮᱭᱟᱜ ᱟᱭᱢᱟ ᱜᱚᱴᱟᱝ ᱵᱩᱛᱷ ᱠᱚᱨᱮ ᱫᱚᱦᱲᱟ ᱠᱟᱭᱛᱮ ᱵᱷᱳᱴ ᱟᱛᱟᱝ ᱨᱮᱭᱟᱜ ᱥᱤᱫᱽᱫᱷᱟᱱᱛᱚ ᱫᱚ ᱵᱟᱪᱷᱚᱱ ᱠᱚᱢᱤᱥᱚᱱ ᱛᱩᱱᱠᱷᱤ ᱵᱤᱪᱟᱹᱨ ᱠᱟᱛᱮ ᱧᱮᱞᱮᱫ ᱠᱟᱱᱟ ᱢᱮᱱᱛᱮ ᱯᱚᱱᱚᱛ ᱢᱩᱠᱷᱤᱭᱟᱹ ᱵᱟᱪᱷᱱᱟᱱᱤ ᱚᱯᱷᱤᱥᱟᱨ ᱢᱟᱱᱚᱛᱟᱱ ᱢᱚᱱᱳᱡᱽ ᱠᱩᱢᱟᱨ ᱟᱜᱚᱨᱣᱟᱞ ᱮ ᱥᱚᱫᱚᱨ ᱟᱠᱟᱫᱟ᱾ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱞᱮᱠᱷᱟ ᱴᱷᱟᱶ ᱨᱮ ᱠᱟᱣᱩᱱᱴᱤᱝ ᱥᱩᱯᱟᱨᱵᱷᱟᱭᱡᱟᱨ ᱞᱮᱠᱟᱛᱮ ᱮᱠᱮᱱ ᱠᱮᱱᱫᱨᱤᱭᱚ ᱥᱚᱨᱠᱟᱨᱤ ᱠᱟᱹᱢᱤᱭᱟᱹ ᱵᱟᱦᱟᱞᱤ ᱠᱚ ᱨᱮᱭᱟᱜ ᱵᱟᱪᱷᱚᱱ ᱠᱚᱢᱤᱥᱚᱱ ᱵᱤᱨᱩᱫᱽ ᱨᱮ ᱛᱨᱤᱱᱚᱢᱩᱞ ᱠᱚᱝᱜᱨᱮᱥ ᱦᱚᱛᱮᱛᱮ ᱠᱚᱨᱟᱣ ᱞᱮᱱ ᱠᱳᱨᱴ ᱨᱮ ᱢᱟᱢᱞᱟ ᱫᱤᱥᱚᱢ ᱨᱮᱭᱟᱜ ᱥᱤᱨᱟᱹ ᱟᱫᱟᱞᱚᱛ ᱥᱩᱯᱨᱤᱢ ᱠᱳᱨᱴ ᱫᱚᱭ ᱠᱷᱟᱨᱤᱡ ᱠᱟᱜᱼᱟ᱾ ᱱᱤᱭᱟᱹ ᱢᱟᱲᱟᱝ ᱠᱳᱞᱠᱟᱛᱟ ᱦᱟᱭ ᱠᱳᱨᱴ ᱨᱮᱦᱚᱸ ᱚᱱᱟ ᱢᱟᱢᱞᱟ ᱫᱚ ᱠᱷᱟᱨᱤᱡ ᱞᱮᱱᱟ᱾ ᱛᱮᱦᱮᱧ ᱥᱤᱨᱟᱹ ᱟᱫᱟᱞᱚᱛ ᱨᱮᱱ ᱵᱟᱨ ᱡᱚᱱᱟ ᱵᱤᱪᱟᱹᱨᱤᱭᱟᱹ ᱯᱤ ᱮᱥ ᱱᱚᱨᱥᱤᱱᱦᱟ ᱟᱨ ᱡᱚᱭᱢᱟᱞᱞᱚ ᱵᱟᱜᱪᱤᱭᱟᱜ ᱵᱮᱧᱪ ᱢᱟᱹᱪᱤ ᱦᱚᱛᱮᱛᱮ ᱢᱮᱱ ᱟᱠᱟᱱᱟ, ᱵᱟᱪᱷᱚᱱ ᱠᱚᱢᱤᱥᱚᱱ ᱫᱚ ᱵᱷᱳᱴ ᱞᱮᱠᱷᱟ ᱞᱟᱹᱜᱤᱫ ᱠᱟᱣᱩᱱᱴᱤᱝ ᱮᱡᱮᱱᱴ, ᱠᱟᱣᱩᱱᱴᱤᱝ ᱥᱩᱯᱟᱨᱵᱷᱟᱭᱡᱟᱨ ᱟᱨ ᱢᱟᱭᱠᱨᱳ ᱚᱵᱡᱟᱨᱵᱷᱟᱨ ᱞᱮᱠᱟᱛᱮ ᱠᱮᱱᱫᱨᱚ ᱟᱨ ᱵᱟᱝ ᱯᱚᱱᱚᱛ ᱥᱚᱨᱠᱟᱨ ᱨᱮᱱ ᱠᱟᱹᱢᱤᱭᱟᱹ ᱠᱚᱭ ᱟᱯᱲᱮ ᱞᱮᱠᱟᱛᱮ ᱵᱟᱦᱞᱤ ᱫᱟᱲᱮᱭᱟᱠᱚᱣᱟ᱾ ᱟᱨ ᱠᱚᱢᱤᱥᱚᱱᱟᱜ ᱱᱚᱣᱟ ᱥᱤᱫᱽᱫᱷᱟᱱᱛᱚ ᱨᱮ ᱥᱤᱨᱟᱹ ᱟᱫᱟᱞᱚᱛ ᱫᱚ ᱪᱮᱫ ᱜᱮ ᱵᱟᱝ ᱮ ᱨᱚᱲᱟᱜᱼᱟ ᱢᱮᱱᱛᱮᱭ ᱥᱚᱫᱚᱨ ᱟᱠᱟᱫᱟ᱾ 2027 ᱥᱟᱞ ᱨᱮᱭᱟᱜ ᱟᱫᱚᱢ ᱥᱩᱢᱟᱹᱨᱤ ᱥᱮ ᱦᱚᱲ ᱞᱮᱠᱷᱟ ᱟᱣᱛᱟᱨᱮ ᱚᱱᱫᱷᱨᱚ ᱯᱨᱚᱫᱮᱥ, ᱚᱨᱩᱱᱟᱪᱚᱞ ᱯᱨᱚᱫᱮᱥ, ᱦᱚᱨᱤᱭᱟᱱᱟ, ᱢᱚᱫᱽᱫᱷᱚ ᱯᱨᱚᱫᱮᱥ, ᱪᱷᱚᱛᱛᱤᱥᱜᱚᱲ ᱟᱨ ᱠᱮᱱᱫᱨᱚᱣᱟᱜ ᱥᱟᱥᱚᱱ ᱛᱟᱹᱨᱤ ᱨᱮᱭᱟᱜ ᱴᱚᱴᱷᱟ ᱪᱚᱱᱰᱤᱜᱚᱲ ᱨᱮ ᱦᱚᱞᱟ ᱠᱷᱚᱱ ᱦᱟᱣᱩᱥ ᱞᱤᱥᱴᱤᱝ, ᱢᱟᱱᱮ ᱚᱲᱟᱜ ᱞᱮᱠᱷᱟ ᱨᱮᱭᱟᱜ ᱠᱟᱹᱢᱤ ᱮᱛᱚᱦᱚᱵ ᱟᱠᱟᱱᱟ᱾ ᱱᱤᱭᱟᱹ ᱢᱟᱲᱟᱝ ᱚᱱᱟ ᱠᱚ ᱯᱚᱱᱚᱛ ᱟᱨ ᱠᱮᱱᱫᱨᱚᱣᱟᱜ ᱥᱟᱥᱚᱱ ᱛᱟᱹᱨᱤ ᱴᱚᱴᱷᱟ ᱨᱮ 15 ᱢᱟᱦᱟ ᱫᱷᱩᱨᱤᱭᱟᱹ ᱥᱮᱞᱯᱷ ᱮᱱᱩᱢᱟᱨᱮᱥᱚᱱ ᱥᱮ ᱟᱯᱲᱮ ᱛᱮᱫ ᱛᱮᱭᱟᱜ ᱜᱷᱟᱨᱚᱸᱡᱽ ᱨᱮᱱ ᱦᱚᱲᱟᱜ ᱞᱮᱠᱷᱟ ᱥᱚᱫᱚᱨ ᱨᱮᱭᱟᱜ ᱠᱟᱛᱷᱟ ᱢᱮᱱ ᱞᱮᱱᱟ᱾ ᱟᱨ ᱚᱱᱟ ᱵᱩᱴᱟᱹ ᱢᱟᱦᱟ ᱫᱚ ᱯᱟᱨᱚᱢᱮᱱ ᱥᱟᱹᱨᱫᱤ ᱢᱟᱦᱟ ᱦᱤᱞᱳᱜ ᱢᱩᱪᱟᱹᱫ ᱟᱠᱟᱱᱟ᱾ ᱠᱮᱱᱫᱨᱤᱭᱚ ᱥᱚᱨᱟᱥᱴᱨᱚ ᱰᱤᱯᱟᱨᱴ ᱦᱚᱛᱮᱛᱮ ᱢᱮᱱ ᱟᱠᱟᱱᱟ, ᱚᱱᱫᱷᱨᱚ ᱯᱨᱚᱫᱮᱥ ᱟᱨ ᱢᱚᱫᱽᱫᱷᱚ ᱯᱨᱚᱫᱮᱥ ᱥᱟᱶᱛᱮ ᱡᱟᱦᱟᱸ ᱯᱚᱱᱚᱛ ᱠᱚᱨᱮ ᱱᱤᱭᱟᱹ ᱯᱳᱭᱞᱳ ᱛᱟᱹᱨᱤ ᱠᱟᱹᱢᱤ ᱥᱟᱹᱛ ᱟᱠᱟᱱᱟ, ᱚᱱᱟ ᱠᱚᱨᱮ ᱫᱚ ᱫᱟᱨᱟᱠᱟᱱ 30 ᱢᱮ ᱢᱟᱹᱦᱤᱛ ᱦᱟᱹᱵᱤᱡ ᱦᱚᱲ ᱞᱮᱠᱷᱟ ᱞᱟᱹᱜᱤᱫ ᱠᱟᱹᱢᱤᱭᱟᱹ ᱠᱚᱫᱚ ᱚᱲᱟᱜ ᱠᱮ ᱚᱲᱟᱜ ᱥᱮᱱ ᱠᱟᱛᱮ ᱞᱟᱹᱠᱛᱤᱭᱟᱱᱟᱜ ᱛᱚᱛᱛᱷᱚ ᱠᱚ ᱛᱩᱢᱟᱹᱞᱟ᱾ ᱠᱳᱞᱠᱟᱛᱟ ᱥᱟᱶᱛᱮ ᱫᱚᱠᱷᱤᱱ ᱵᱚᱝᱜᱚ ᱱᱟᱠᱷᱟ ᱠᱚ ᱨᱮᱭᱟᱜ ᱡᱮᱞᱟ ᱠᱚᱨᱮ ᱛᱮᱦᱮᱧ, ᱜᱟᱯᱟ ᱟᱨ ᱢᱮᱭᱟᱝ ᱦᱟᱫᱟᱲ ᱦᱚᱭ ᱫᱟᱜ ᱡᱟᱹᱲᱤ ᱫᱚ ᱛᱚᱸᱜᱮ ᱛᱟᱦᱮᱱᱟ ᱢᱮᱱᱛᱮ ᱦᱚᱭ ᱦᱤᱸᱥᱤᱫ ᱰᱤᱯᱟᱹᱴ ᱟᱜ ᱰᱚᱜᱚᱨ ᱨᱮ ᱢᱮᱱ ᱟᱠᱟᱱᱟ᱾ ᱱᱚᱣᱟ ᱥᱟᱶᱛᱮ ᱩᱛᱛᱚᱨ ᱵᱚᱝᱜᱚ ᱴᱚᱴᱷᱟ ᱨᱮᱦᱚᱸ ᱫᱷᱩᱯᱟᱹᱲ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ ᱵᱟᱰᱟᱭ ᱟᱠᱟᱱᱟ᱾ ᱱᱚᱣᱟ ᱫᱟᱨᱟᱭ ᱛᱮ ᱜᱟᱯᱟ ᱢᱮᱭᱟᱝ ᱮᱢᱚᱱ ᱪᱮᱫ ᱮᱸᱫᱽᱨᱟᱭ ᱵᱟᱞᱮ ᱢᱟᱦᱟ ᱦᱤᱞᱳᱜ ᱦᱚᱸ ᱦᱚᱭ ᱫᱟᱜ ᱡᱟᱹᱲᱤ ᱤᱫᱤ ᱠᱟᱛᱮ ᱢᱤᱫ ᱥᱚᱱᱛᱚᱨ ᱵᱟᱨ ᱛᱮᱦᱚᱸ ᱦᱚᱭ ᱦᱤᱸᱥᱤᱫ ᱰᱤᱯᱟᱹᱴ ᱯᱟᱦᱴᱟ ᱠᱷᱚᱱ ᱢᱮᱱ ᱟᱠᱟᱱᱟ᱾ ᱦᱟᱹᱠᱩ ᱡᱤᱵᱤ ᱠᱚᱫᱚ ᱛᱚᱸᱜᱮ ᱢᱮ ᱪᱟᱸᱫᱳ ᱨᱮᱭᱟᱜ 5 ᱢᱟᱹᱦᱤᱛ ᱦᱟᱹᱵᱤᱡ ᱥᱟᱹᱢᱩᱫ ᱛᱮ ᱦᱟᱹᱠᱩ ᱥᱟᱵ ᱵᱟᱝ ᱪᱟᱞᱟᱣ ᱨᱮᱭᱟᱜ ᱵᱟᱪᱚᱠ ᱠᱟᱛᱷᱟ ᱢᱮᱱ ᱟᱠᱟᱱᱟ᱾ ᱱᱚᱛᱮ ᱯᱟᱨᱚᱢᱮᱱ ᱥᱟᱹᱜᱩᱱ ᱢᱟᱦᱟ ᱨᱮᱭᱟᱜ ᱛᱟᱨᱟᱥᱤᱧ ᱵᱮᱲᱟ ᱠᱷᱚᱱ ᱫᱷᱩᱯᱟᱹᱴ ᱦᱚᱭ ᱫᱟᱜ ᱡᱟᱹᱲᱤᱛᱮ ᱯᱩᱨᱩᱵ ᱟᱨ ᱯᱚᱪᱷᱤᱢ ᱵᱚᱨᱫᱷᱚᱢᱟᱱ ᱱᱚᱣᱟ ᱠᱤᱱ ᱡᱮᱞᱟ ᱨᱮᱱ ᱪᱟᱹᱥᱤ ᱠᱚᱫᱚ ᱵᱳᱨᱳ ᱦᱳᱲᱳ ᱪᱟᱥ ᱨᱮᱭᱟᱜ ᱟᱹᱰᱤ ᱵᱟᱹᱲᱤᱡ ᱠᱷᱚᱭ ᱠᱷᱚᱛᱤ ᱨᱮ ᱯᱟᱲᱟᱣ ᱨᱮᱭᱟᱜ ᱠᱚ ᱵᱚᱛᱚᱨ ᱡᱚᱝ ᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱯᱨᱚᱠᱤᱛᱟᱜ ᱫᱷᱟᱱᱫᱟᱥᱮᱨ ᱠᱷᱚᱱ ᱵᱟᱧᱪᱟᱣ ᱢᱮᱱᱮ ᱯᱨᱟᱠᱨᱤᱛᱤᱠ ᱫᱩᱨᱡᱳᱜᱽ ᱢᱩᱠᱟᱹᱵᱤᱞᱟᱹᱭ ᱫᱤᱥᱟᱹ ᱡᱟᱹᱨᱩᱲᱟᱱᱟᱜ ᱥᱚᱱᱛᱚᱨ ᱵᱟᱨᱛᱮ ᱱᱟᱜᱽᱨᱟᱹᱦᱤᱭᱟᱹ ᱠᱚᱴᱷᱮᱱ ᱥᱮᱴᱮᱨ ᱠᱟᱜ ᱞᱟᱹᱜᱤᱫ ᱤᱱᱴᱟᱨᱱᱮᱥᱱᱟᱞ ᱴᱮᱞᱤᱠᱚᱢᱤᱭᱩᱱᱤᱠᱮᱥᱚᱱ ᱤᱭᱩᱱᱤᱭᱚᱱᱟᱜ ᱥᱩᱯᱟᱨᱤᱥ ᱟᱨ ᱥᱤ-ᱰᱚᱴ ᱟᱜ ᱜᱚᱲᱚ ᱥᱚᱯᱚᱦᱚᱫ ᱛᱮ ᱥᱚᱪᱮᱛ ᱧᱩᱢᱟᱱᱟᱜ ᱢᱤᱫ ᱤᱱᱴᱤᱜᱨᱮᱴᱮᱰ ᱮᱞᱟᱨᱴ ᱥᱤᱥᱴᱮᱢ ᱱᱤᱛ ᱫᱤᱥᱚᱢ ᱨᱮᱭᱟᱜ ᱯᱚᱱᱚᱛ ᱟᱨ ᱠᱮᱱᱫᱨᱚᱣᱟᱜ ᱥᱟᱥᱚᱱ ᱛᱟᱹᱨᱤ ᱴᱚᱴᱷᱟ ᱠᱚᱨᱮ ᱮᱛᱚᱦᱚᱵ ᱟᱠᱟᱱᱟ᱾ ᱱᱚᱣᱟ ᱯᱟᱱᱛᱷᱟ ᱛᱟᱞᱟᱛᱮ ᱢᱳᱵᱟᱭᱤᱞ ᱠᱚ ᱵᱮᱣᱦᱟᱨᱮᱫ ᱠᱟᱱ ᱱᱟᱜᱽᱨᱟᱹᱦᱤᱭᱟᱹ ᱠᱚᱫᱚ ᱱᱮᱛᱟᱨ ᱠᱷᱚᱱ ᱮᱞᱮᱠᱷᱟ ᱨᱮᱱᱟᱜ ᱡᱟᱦᱟᱱ ᱯᱩᱨᱠᱤᱛᱟᱱᱟᱜ ᱫᱷᱟᱱᱫᱟᱥᱮᱨᱟᱱ ᱵᱟᱨᱛᱮ ᱥᱟᱭᱨᱮᱱ ᱥᱟᱰᱮ ᱛᱟᱞᱟ ᱛᱮᱠᱚ ᱵᱟᱰᱟᱭ ᱧᱟᱢ ᱫᱟᱲᱮᱭᱟᱜᱼᱟ᱾ ᱟᱨ ᱱᱚᱣᱟ ᱫᱟᱨᱟᱭ ᱛᱮ ᱱᱟᱜᱽᱨᱟᱹᱦᱤᱭᱟᱹ ᱥᱟᱸᱜᱷᱟᱨᱤᱭᱟᱹ ᱠᱚᱫᱚ ᱡᱟᱦᱟᱱ ᱵᱚᱨᱵᱚᱛᱚᱨ ᱵᱟᱝ ᱠᱟᱛᱮ ᱥᱚᱱᱛᱚᱨ ᱛᱟᱦᱮᱱ ᱞᱮᱠ ᱠᱟᱱ ᱛᱟᱠᱚᱣᱟ ᱢᱮᱱᱛᱮ ᱠᱮᱱᱫᱨᱤᱭᱚ ᱡᱳᱜᱟᱡᱳᱜᱽ ᱰᱤᱯᱟᱹᱲ ᱨᱤᱱᱤᱡ ᱢᱚᱱᱛᱨᱤ ᱢᱟᱱᱚᱛᱟᱱ ᱡᱳᱛᱤᱨᱟᱫᱤᱛᱛᱚ ᱥᱤᱱᱫᱷᱤᱭᱟ ᱢᱤᱫ ᱥᱟᱢᱟᱡᱤᱭᱟᱹ ᱛᱟᱞᱢᱟ ᱨᱮ ᱢᱮᱱ ᱟᱠᱟᱫᱟ᱾ ᱪᱷᱚᱛᱛᱤᱥᱜᱚᱲ ᱯᱚᱱᱚᱛ ᱠᱟᱝᱠᱮᱨ ᱱᱟᱨᱟᱭᱚᱱᱯᱩᱨ ᱥᱤᱢᱟᱹ ᱨᱮ IED ᱢᱮᱱᱮ ᱚᱛ ᱨᱮ ᱛᱚᱯᱟ ᱵᱳᱢᱟ ᱚᱴᱮᱡ ᱛᱮ ᱫᱳᱜ ᱫᱟᱨᱟᱢ ᱯᱷᱟᱹᱫ ᱨᱮᱱ ᱯᱮ ᱡᱚᱱᱟ ᱠᱟᱹᱢᱤᱭᱟᱹ ᱠᱚ ᱜᱚᱡ ᱟᱠᱟᱱᱟ ᱟᱨ ᱢᱤᱫ ᱡᱚᱱᱟ ᱫᱚ ᱟᱹᱰᱤ ᱵᱟᱹᱲᱤᱡ ᱮ ᱜᱷᱟᱹᱞ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱪᱮᱱᱱᱟᱭ ᱨᱮᱭᱟᱜ MA Chidambaram stadium ᱨᱮ ᱛᱮᱦᱮᱧ IPL cricket ᱨᱮᱭᱟᱜ ᱢᱤᱫ ᱢᱮᱪ ᱨᱮ ᱪᱮᱱᱱᱟᱭ ᱥᱩᱯᱟᱨ ᱠᱤᱝᱥ ᱫᱚ ᱢᱩᱢᱵᱟᱭ ᱤᱱᱰᱤᱭᱟᱱᱥ ᱵᱤᱨᱩᱫᱽ ᱨᱮ ᱠᱷᱮᱞᱟ᱾ ᱠᱷᱮᱞᱳᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ AFC 17 ᱥᱮᱨᱢᱟ ᱞᱟᱛᱟᱨ ᱩᱢᱮᱨᱟᱱ ᱛᱤᱨᱞᱟᱹ ᱠᱚᱣᱟᱜ ᱮᱥᱤᱭᱟᱱ ᱠᱟᱯ ᱯᱷᱩᱴᱵᱚᱞ ᱠᱷᱮᱞᱳᱸᱰ ᱨᱮᱭᱟᱜ ᱯᱳᱭᱞᱳ ᱢᱮᱪ ᱨᱮ ᱵᱷᱟᱨᱚᱛ ᱫᱚ ᱚᱥᱴᱨᱮᱞᱤᱭᱟ ᱵᱤᱨᱩᱫᱽ ᱨᱮ ᱛᱮᱦᱮᱧ ᱮ ᱠᱷᱮᱞᱮᱫ ᱠᱟᱱᱟ᱾ 21 ᱥᱮᱨᱢᱟ ᱛᱟᱭᱚᱢ ᱵᱷᱟᱨᱚᱛ ᱨᱮᱱ ᱛᱤᱨᱞᱟᱹ ᱯᱷᱩᱴᱵᱚᱞ ᱫᱚ ᱮᱥᱤᱭᱟᱱ ᱠᱟᱯ ᱯᱷᱩᱴᱵᱚᱞ ᱠᱷᱮᱞ ᱞᱟᱹᱜᱤᱫ ᱪᱷᱟᱹᱲ ᱮ ᱟᱨᱡᱟᱣ ᱟᱠᱟᱫᱟ᱾ ᱪᱤᱱ ᱨᱮᱭᱟᱜ ᱥᱩᱡᱳ ᱨᱮ ᱥᱤᱸᱜᱟᱹᱲ 5 ᱴᱟᱲᱟᱝ ᱨᱮ ᱠᱷᱮᱞᱳᱸᱰ ᱫᱚ ᱮᱛᱚᱦᱚᱵ ᱟᱠᱟᱱᱟ᱾ ᱵᱷᱟᱨᱚᱛᱟᱜ ᱫᱚᱥᱟᱨ ᱟᱨ ᱛᱮᱥᱟᱨ ᱢᱮᱪ ᱫᱚ ᱡᱟᱯᱟᱱ ᱟᱨ ᱞᱮᱵᱟᱱᱚᱱ ᱵᱤᱨᱩᱫᱽ ᱨᱮ ᱫᱟᱨᱟᱠᱟᱱ 5 ᱟᱨ 8 ᱢᱮ ᱢᱟᱹᱦᱤᱛ ᱦᱤᱞᱳᱜ ᱦᱩᱭᱩᱜᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱫᱩᱨᱜᱟ ᱯᱨᱚᱥᱟᱫᱽ ᱢᱩᱨᱢᱩᱣᱟᱜ ᱫᱚᱝ ᱥᱮᱨᱮᱧ᱾ ᱪᱟᱸᱫᱚ ᱤᱯᱤᱞ ᱥᱟᱹᱠᱷᱤ ᱠᱟᱛᱮ ᱛᱤ ᱛᱤ ᱞᱟᱝ ᱥᱟᱯᱟᱢ ᱞᱮᱱᱟ᱾ ᱫᱟᱭᱟ ᱪᱟᱸᱫᱚ ᱵᱟᱭ ᱫᱟᱭᱟ ᱞᱮᱱᱮ ᱨᱟᱪᱟ ᱪᱷᱟᱰᱟᱣ ᱠᱮ᱾ ᱫᱟᱭᱟ ᱪᱟᱸᱫᱚ ᱵᱟᱭ ᱫᱟᱭᱟ ᱞᱮᱱᱮ ᱨᱟᱪᱟ ᱪᱷᱟᱰᱟᱣ ᱠᱮ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱛᱤᱨᱮ ᱛᱤᱨᱭᱳ ᱵᱟᱱᱟᱢ ᱟᱛᱮ ᱵᱤᱨ ᱵᱩᱨᱩ ᱟᱲᱮ ᱠᱚᱨᱮ᱾ ᱜᱷᱟᱱᱮ ᱜᱷᱟᱱᱮ ᱡᱷᱟᱞᱠᱟᱣᱟᱹᱧᱟ ᱟᱢᱟᱜ ᱥᱚᱱᱟ ᱢᱚᱦᱚᱨ᱾ ᱦᱤᱥᱤᱞ ᱦᱚᱭ ᱛᱮ ᱦᱮᱞᱠᱟᱣ ᱦᱤᱡᱩᱜ ᱟᱢᱟᱜ ᱥᱮᱨᱮᱧ ᱨᱟᱦᱟ᱾ ᱛᱮᱞᱮᱠᱩᱯᱤ ᱜᱟᱹᱭᱟᱹ ᱜᱷᱟᱴ ᱨᱮ ᱜᱤᱫᱤ ᱞᱮᱠᱟᱧ ᱢᱟᱰᱨᱟ᱾ ᱛᱮᱞᱮᱠᱩᱯᱤ ᱜᱟᱹᱭᱟᱹ ᱜᱷᱟᱴ ᱨᱮ ᱜᱤᱫᱤ ᱞᱮᱠᱟᱧ ᱢᱟᱰᱨᱟ᱾ ᱡᱟᱝ ᱵᱟᱦᱟᱧ ᱛᱩᱯᱩᱭ ᱛᱟᱢᱟ ᱤᱧ ᱩᱱᱩᱢ ᱟᱫᱚ᱾ ᱦᱚᱧ ᱦᱤᱲᱤᱧ ᱠᱮᱢᱟ᱾ ᱡᱤᱣᱤ ᱨᱤᱱᱤᱧ ᱫᱩᱞᱟᱹᱲ ᱜᱟᱛᱮ ᱚᱦᱚᱧ ᱦᱤᱲᱤᱧ ᱠᱮᱢᱟ᱾ ᱫᱚᱝ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱫᱩᱨᱜᱟ ᱯᱨᱚᱥᱟᱫᱽ ᱢᱩᱨᱢᱩ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱡᱩᱣᱟᱹᱱ ᱠᱚᱣᱟᱜ ᱟᱠᱷᱲᱟ, ᱱᱚᱣᱟ ᱦᱤᱸᱥ ᱨᱮ ᱢᱚᱰᱟᱨᱱ ᱴᱮᱠᱱᱳᱞᱚᱡᱤ ᱟᱨ ᱟᱵᱚᱣᱟᱜ ᱡᱤᱭᱚᱱ ᱫᱷᱟᱨᱟ᱾ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱠᱟᱞᱤᱨᱟᱢ ᱢᱩᱨᱢᱩ᱾ ᱱᱚᱣᱟ 21 ᱯᱤᱲᱦᱤ ᱨᱮ ᱴᱮᱠᱱᱳᱞᱚᱡᱤ ᱫᱚ ᱫᱷᱟᱹᱨᱛᱤ ᱨᱮᱭᱟᱜ ᱥᱟᱱᱟᱢ ᱜᱷᱟᱨᱚᱸᱡᱽ ᱛᱟᱞᱟ ᱨᱮᱜᱮ ᱟᱭᱢᱟ ᱵᱚᱱᱚᱫᱚᱞ ᱮ ᱜᱮᱢᱮᱨ ᱟᱹᱜᱩ ᱟᱠᱟᱫᱟ᱾ ᱢᱟᱹᱱᱢᱤ ᱡᱤᱭᱚᱱ ᱨᱮ ᱥᱮᱪᱮᱫᱚᱜ ᱞᱟᱹᱜᱤᱫ, ᱦᱚᱲᱢᱚ ᱡᱤᱣᱤ ᱱᱟᱯᱟᱭ ᱫᱚᱦᱚᱭ ᱞᱟᱹᱜᱤᱫ, ᱫᱮᱥ ᱫᱤᱥᱚᱢ ᱯᱮᱲᱟ ᱥᱟᱹᱜᱟᱹᱭ ᱡᱤᱭᱟᱹᱲ ᱫᱚᱦᱚᱭ ᱞᱟᱹᱜᱤᱫ ᱴᱮᱠᱱᱳᱞᱚᱡᱤ ᱨᱮᱭᱟᱜ ᱮᱱᱮᱢ ᱫᱚ ᱚᱠᱛᱚ ᱯᱟᱨᱚᱢᱚᱜ ᱥᱟᱶ ᱥᱟᱶᱛᱮ ᱡᱟᱹᱥᱛᱤ ᱤᱫᱤᱜ ᱠᱟᱱ ᱜᱮᱭᱟ᱾ ᱯᱳᱭᱞᱳ ᱨᱮᱵᱚᱱ ᱧᱮᱞᱟ ᱛᱩᱨᱟᱹᱛ ᱡᱳᱜᱟᱡᱳᱜᱽ ᱥᱮ ᱯᱷᱟᱥᱴᱟᱨ ᱠᱚᱢᱤᱭᱩᱱᱤᱠᱮᱥᱚᱱ᱾ ᱥᱚᱥᱱᱚᱜ ᱨᱮᱭᱟᱜ ᱯᱳᱭᱞᱳ ᱨᱮᱫᱚ ᱥᱟᱺᱜᱤᱧ ᱦᱚᱲ ᱥᱟᱶᱛᱮ ᱡᱳᱜᱟᱡᱳᱜᱽ ᱞᱟᱹᱜᱤᱫ ᱯᱟᱱᱛᱷᱟ ᱫᱚ ᱛᱟᱦᱮᱸ ᱠᱟᱱᱟ ᱮᱠᱮᱱ ᱪᱤᱴᱷᱤ ᱥᱟᱠᱟᱢ, ᱡᱟᱦᱟᱸ ᱫᱚ ᱴᱷᱤᱠᱟᱹᱱᱟ ᱨᱮ ᱥᱮᱴᱮᱨᱚᱜ ᱛᱮ ᱟᱨ ᱛᱮᱞᱟ ᱧᱟᱢ ᱨᱩᱣᱟᱹᱲ ᱛᱮ ᱟᱭᱢᱟ ᱚᱠᱛᱚ ᱞᱟᱜᱟᱜ ᱠᱟᱱ ᱛᱟᱦᱮᱱᱟ᱾ ᱤᱱᱟᱹ ᱛᱟᱭᱱᱚᱢ ᱦᱮᱡ ᱮᱱᱟ ᱴᱮᱞᱤᱯᱷᱳᱱ, ᱢᱮᱱᱠᱷᱟᱱ ᱚᱱᱟ ᱛᱮᱫᱚ ᱮᱠᱮᱱ ᱨᱚᱯᱚᱲ ᱜᱮ ᱜᱟᱱᱚᱜ ᱠᱟᱱ ᱛᱟᱦᱮᱱᱟ, ᱡᱟᱦᱟᱱ ᱰᱚᱠᱩᱢᱮᱱᱴᱥ ᱵᱷᱮᱡᱟ ᱫᱚ ᱵᱟᱝ ᱜᱟᱱᱚᱜ ᱠᱟᱱ ᱛᱟᱦᱮᱱᱟ᱾ ᱤᱱᱟᱹ ᱛᱟᱭᱱᱚᱢ ᱦᱮᱡ ᱮᱱᱟ ᱱᱤᱛᱚᱜᱟᱜ ᱱᱚᱣᱟ ᱥᱢᱟᱨᱴ ᱯᱷᱳᱱ ᱟᱨ ᱡᱟᱣᱜᱮ ᱟᱯᱰᱮᱴ ᱤᱫᱤᱜ ᱠᱟᱱ ᱦᱟᱭ ᱥᱯᱤᱰ ᱤᱱᱴᱟᱨᱱᱮᱴ ᱠᱟᱱᱮᱠᱥᱮᱱ, ᱡᱟᱦᱟᱸ ᱛᱮᱫᱚ ᱛᱩᱨᱟᱹᱛ ᱜᱮ ᱫᱷᱟᱹᱨᱛᱤ ᱨᱮᱭᱟᱜ ᱡᱟᱦᱟᱸ ᱠᱚᱬ ᱨᱮᱱ ᱜᱮ ᱡᱟᱦᱟᱸᱭ ᱥᱟᱶᱜᱮ ᱡᱳᱜᱟᱡᱳᱜᱽ ᱜᱟᱱᱚᱜ ᱠᱟᱱᱟ᱾ ᱴᱮᱞᱤᱜᱨᱟᱢ, ᱦᱳᱣᱟᱴᱥᱮᱯ ᱛᱟᱞᱟᱛᱮ ᱰᱚᱠᱩᱢᱮᱱᱴᱥ, ᱯᱷᱳᱴᱳ, ᱵᱷᱤᱰᱤᱭᱳ ᱥᱟᱱᱟᱢᱟᱜ ᱮᱯᱮᱢ ᱪᱟᱯᱟᱞ ᱟᱨ ᱯᱷᱮᱥᱵᱩᱠ, ᱤᱭᱩᱴᱤᱭᱩᱵ ᱨᱮ ᱵᱳᱜᱮ ᱵᱟᱹᱲᱤᱡ ᱥᱟᱱᱟᱢ ᱞᱟᱭᱤᱵᱷ ᱪᱤᱛᱟᱹᱨ ᱩᱫᱩᱜ ᱥᱚᱫᱚᱨ ᱜᱟᱱᱚᱜ ᱠᱟᱱᱛᱮ ᱫᱷᱟᱹᱨᱛᱤ ᱡᱟᱠᱟᱛ ᱨᱮᱭᱟᱜ ᱠᱷᱚᱵᱚᱨ ᱵᱚᱱ ᱧᱮᱞ ᱧᱟᱢ ᱫᱟᱲᱮᱭᱟᱜ ᱠᱟᱱᱟ᱾ ᱴᱮᱠᱱᱳᱞᱚᱡᱤ ᱠᱷᱟᱹᱛᱤᱨ ᱛᱮ ᱱᱤᱛᱚᱜ ᱚᱲᱟᱜ ᱦᱚᱲ, ᱜᱟᱛᱮ, ᱫᱤᱥᱚᱢ ᱯᱮᱲᱟ ᱥᱟᱱᱟᱢ ᱠᱚ ᱥᱟᱶᱛᱮᱭᱟᱜ ᱥᱟᱺᱜᱤᱧ ᱥᱟᱹᱜᱟᱹᱭ ᱥᱩᱨ ᱟᱠᱟᱱᱟ᱾ ᱚᱱᱟᱛᱮ ᱱᱤᱛᱚᱜ ᱢᱮᱱ ᱜᱟᱱᱚᱜᱼᱟ, ᱫᱷᱟᱹᱨᱛᱤ ᱯᱩᱨᱤ ᱫᱚ ᱜᱞᱳᱵᱟᱞ ᱵᱷᱤᱞᱮᱡᱽ ᱨᱮ ᱛᱮᱭᱟᱨ ᱟᱠᱟᱱᱟ᱾ ᱤᱱᱟᱹ ᱛᱟᱭᱱᱚᱢ ᱵᱚᱱ ᱧᱮᱞᱟ ᱥᱮᱪᱮᱫ ᱨᱮᱭᱟᱜ ᱩᱛᱱᱟᱹᱣ ᱥᱮ ᱤᱢᱯᱨᱩᱵᱷᱰ ᱮᱰᱩᱠᱮᱥᱚᱱ᱾ ᱱᱤᱛᱚᱜ ᱥᱮᱪᱮᱫ ᱯᱟᱱᱛᱷᱟ ᱨᱮ ᱴᱮᱠᱱᱳᱞᱚᱡᱤ ᱫᱚ ᱨᱟᱱᱟᱠᱟᱵ ᱩᱛᱱᱟᱹᱣ ᱮ ᱛᱮᱭᱟᱨ ᱟᱠᱟᱫᱟ᱾ ᱯᱟᱹᱦᱤᱞ ᱚᱠᱛᱚ ᱨᱮᱫᱚ ᱯᱟᱹᱴᱷᱩᱣᱟᱹ ᱠᱚ ᱮᱠᱮᱱ ᱯᱩᱛᱷᱤ ᱟᱨ ᱵᱞᱮᱠᱵᱳᱨᱰ ᱥᱟᱢᱟᱝ ᱨᱮᱱ ᱢᱟᱪᱮᱫ ᱴᱷᱮᱱ ᱜᱮ ᱵᱷᱚᱨᱥᱟ ᱠᱟᱛᱮ ᱠᱚ ᱯᱟᱲᱦᱟᱜ ᱠᱟᱱ ᱛᱟᱦᱮᱱᱟ᱾ ᱢᱮᱱᱠᱷᱟᱱ ᱱᱟᱦᱟᱜ ᱥᱮᱪᱮᱫ ᱫᱚ ᱯᱩᱱᱭᱟᱹ ᱠᱟᱸᱛ ᱚᱲᱟᱜ ᱥᱩᱢᱩᱝ ᱨᱮ ᱮᱥᱮᱫ ᱫᱚ ᱵᱟᱹᱱᱩᱜᱼᱟ᱾ ᱱᱟᱦᱟᱜ ᱫᱚ ᱚᱱᱞᱟᱭᱤᱱ ᱫᱟᱨᱟᱭ ᱛᱮ ᱯᱟᱹᱴᱷᱩᱣᱟᱹ ᱠᱚ ᱥᱟᱱᱟᱢ ᱵᱮᱲᱟ ᱟᱨ ᱥᱟᱱᱟᱢ ᱴᱷᱟᱶ ᱠᱷᱚᱱ ᱜᱮᱠᱚ ᱯᱟᱲᱦᱟᱣ ᱫᱟᱲᱮᱭᱟᱜ ᱠᱟᱱᱟ᱾ ᱥᱟᱱᱟᱢ ᱞᱮᱠᱟᱱ ᱠᱩᱠᱞᱤ ᱨᱮᱭᱟᱜ ᱛᱮᱞᱟ ᱠᱚ ᱯᱟᱱᱛᱮ ᱧᱟᱢ ᱮᱫᱟ ᱜᱩᱜᱩᱞ ᱟᱨ ᱪᱮᱴ ᱡᱤᱯᱤᱴᱤ ᱞᱮᱠᱟᱱ ᱥᱟᱨᱪ ᱤᱧᱡᱤᱱ ᱨᱮ᱾ ᱜᱩᱜᱩᱞ ᱴᱨᱟᱱᱥᱞᱮᱴ ᱛᱮ ᱥᱟᱱᱟᱢ ᱞᱮᱠᱟᱱ ᱯᱟᱹᱨᱥᱤ ᱨᱮᱭᱟᱜ ᱵᱟᱝ ᱵᱟᱰᱟᱭ ᱢᱮᱱᱮᱛ ᱠᱚ ᱵᱩᱡᱷᱟᱹᱣ ᱧᱟᱢ ᱮᱫᱟ᱾ ᱢᱟᱪᱮᱫ ᱠᱚᱣᱟᱜ ᱵᱷᱤᱰᱤᱭᱳ ᱞᱮᱠᱪᱟᱨ ᱛᱟᱞᱟᱛᱮ ᱥᱟᱯᱲᱟᱣᱚᱜ ᱚᱱᱞᱟᱭᱤᱱ ᱥᱮ ᱵᱷᱟᱨᱪᱩᱭᱟᱞ ᱠᱞᱟᱥ ᱨᱮ ᱯᱟᱹᱴᱷᱩᱣᱟᱹ ᱠᱚ ᱥᱮᱞᱮᱫᱚᱜ ᱠᱟᱱᱟ ᱟᱨ ᱰᱤᱡᱤᱴᱟᱞ ᱥᱴᱟᱰᱤ ᱢᱮᱴᱟᱨᱤᱭᱟᱞᱥ ᱦᱚᱸᱠᱚ ᱧᱟᱢ ᱮᱫᱟ᱾ ᱚᱱᱞᱟᱭᱤᱱ ᱯᱨᱮᱠᱴᱤᱥ ᱵᱤᱱᱤᱰ ᱮᱢ ᱠᱟᱛᱮ ᱯᱟᱹᱴᱷᱩᱣᱟᱹ ᱠᱚᱣᱟᱜ ᱥᱮᱞᱯᱷ ᱠᱚᱱᱯᱷᱤᱰᱮᱱᱥ ᱵᱟᱹᱲᱛᱤᱜ ᱠᱟᱱᱟ᱾ ᱟᱭᱢᱟ ᱮᱰᱩᱠᱮᱥᱚᱱᱟᱞ ᱠᱚᱱᱴᱮᱱᱴ ᱠᱨᱤᱭᱮᱴᱚᱨ ᱠᱚ ᱤᱭᱩᱴᱤᱭᱩᱵ ᱨᱮ ᱥᱟᱱᱟᱢ ᱥᱟᱛᱟᱢ ᱨᱮᱭᱟᱜ ᱜᱮ ᱵᱷᱤᱰᱤᱭᱳ ᱠᱚ ᱛᱮᱭᱟᱨ ᱮᱫᱟ᱾ ᱚᱱᱟᱛᱮ ᱱᱤᱛᱚᱜ ᱥᱮᱪᱮᱫ ᱫᱚ ᱟᱹᱰᱤ ᱥᱚᱨᱯᱷᱟ, ᱨᱟᱹᱥᱠᱟᱹᱣᱟᱱᱟᱜ ᱟᱨ ᱥᱟᱱᱟᱢ ᱠᱚ ᱞᱟᱹᱜᱤᱫ ᱯᱷᱩᱨᱜᱟᱹᱞ ᱯᱟᱱᱛᱷᱟ ᱨᱮ ᱛᱮᱭᱟᱨ ᱟᱠᱟᱱ ᱛᱮ ᱴᱮᱠᱱᱳᱞᱚᱡᱤ ᱫᱚ ᱱᱤᱛᱚᱜ ᱵᱨᱚᱦᱢᱟᱱᱰᱚ ᱨᱮᱭᱟᱜ ᱜᱮᱭᱟᱱ ᱵᱟᱸᱫᱤ ᱵᱚᱱ ᱢᱮᱱ ᱫᱟᱲᱮᱭᱟᱜᱼᱟ᱾ ᱴᱮᱠᱱᱳᱞᱚᱡᱤ ᱨᱮᱭᱟᱜ ᱟᱨ ᱢᱤᱫ ᱢᱟᱨᱟᱝ ᱮᱱᱮᱢ ᱫᱚ ᱧᱮᱞᱚᱜ ᱠᱟᱱᱟ ᱚᱯᱷᱤᱥ, ᱯᱷᱮᱠᱴᱨᱤ ᱮᱢᱟᱱ ᱴᱷᱟᱶ ᱨᱮ᱾ ᱚᱯᱷᱤᱥ ᱨᱮᱭᱟᱜ ᱠᱟᱹᱢᱤ ᱠᱚ ᱱᱤᱛᱚᱜ ᱠᱚᱢᱯᱤᱭᱩᱴᱟᱨ ᱵᱮᱜᱚᱨ ᱵᱟᱝ ᱥᱤᱜᱤᱞᱚᱜ ᱠᱟᱱᱟ᱾ ᱦᱟᱭ ᱥᱯᱤᱰ ᱤᱱᱴᱟᱨᱱᱮᱴ ᱟᱨ ᱮᱰᱵᱷᱟᱱᱥ ᱥᱚᱯᱷᱴᱣᱮᱨ ᱫᱟᱨᱟᱭ ᱛᱮ ᱚᱯᱷᱤᱥ ᱠᱟᱹᱢᱤ ᱠᱚ ᱞᱚᱜᱚᱱ ᱢᱟᱪᱷᱟ ᱟᱨ ᱡᱚᱛᱷᱟᱛ ᱥᱟᱺᱦᱤᱡ ᱦᱩᱭᱩᱜ ᱠᱟᱱᱟ᱾ ᱟᱭᱢᱟ ᱤᱱᱰᱟᱥᱴᱨᱤ ᱨᱮ ᱚᱴᱳᱢᱮᱴᱤᱠ, ᱨᱳᱵᱳᱴᱤᱠ, ᱟᱨᱴᱤᱯᱷᱤᱥᱤᱭᱟᱞ ᱤᱱᱴᱮᱞᱤᱡᱮᱱᱥ ᱛᱮᱦᱚᱸ ᱠᱟᱹᱢᱤ ᱦᱩᱭᱩᱜ ᱠᱟᱱᱟ᱾ ᱟᱨᱦᱚᱸ ᱟᱭᱢᱟ ᱚᱯᱷᱤᱥ ᱠᱟᱹᱢᱤ ᱨᱮ ᱡᱮᱞᱮᱠᱟ ᱠᱟᱹᱢᱤ ᱦᱚᱲ ᱨᱮᱭᱟᱜ ᱞᱟᱹᱠᱛᱤ ᱠᱚᱢᱚᱜ ᱠᱟᱱᱟ, ᱚᱱᱠᱟ ᱜᱮ ᱣᱟᱨᱠ ᱯᱷᱨᱚᱢ ᱦᱳᱢ ᱥᱮ ᱚᱲᱟᱜ ᱠᱷᱚᱱ ᱠᱟᱹᱢᱤ ᱦᱚᱨᱟ ᱮᱛᱚᱦᱚᱵ ᱟᱠᱟᱱᱟ᱾ ᱜᱩᱜᱩᱞ ᱢᱤᱴ, ᱡᱩᱢ ᱮᱢᱟᱱ ᱛᱟᱞᱟᱛᱮ ᱚᱯᱷᱤᱥ ᱨᱮᱭᱟᱜ ᱢᱤᱴᱤᱝ ᱥᱮ ᱜᱟᱯᱟᱞᱢᱟᱨᱟᱣ ᱠᱚ ᱫᱷᱟᱹᱨᱛᱤ ᱡᱟᱠᱟᱛ ᱥᱟᱱᱟᱢ ᱠᱚ ᱥᱟᱶᱜᱮ ᱡᱟᱦᱟᱸ ᱛᱤᱱ ᱨᱮᱜᱮ ᱜᱟᱱᱚᱜ ᱠᱟᱱᱛᱮ ᱯᱨᱟᱭᱵᱷᱮᱴ ᱥᱮᱠᱴᱚᱨ ᱨᱮᱱ ᱵᱮᱯᱟᱨᱤᱭᱟᱹ ᱠᱚᱦᱚᱸ ᱟᱭᱢᱟ ᱠᱚ ᱩᱯᱠᱟᱹᱨᱚᱜ ᱠᱟᱱᱟ᱾ ᱴᱮᱠᱱᱳᱞᱚᱡᱤ ᱱᱤᱛᱚᱜ ᱪᱤᱠᱤᱛᱥᱟ ᱥᱮᱵᱟ ᱨᱮ ᱱᱟᱣᱟ ᱡᱩᱜᱽ ᱮ ᱮᱛᱚᱦᱚᱵ ᱟᱠᱟᱫᱟ᱾ X-ray, MRI, CT scanner, ultrasound ᱮᱢᱟᱱ ᱢᱮᱥᱤᱱ ᱛᱮ ᱦᱚᱲᱢᱚ ᱵᱷᱤᱛᱟᱹᱨ ᱟᱡᱟᱨ ᱨᱮᱭᱟᱜ ᱦᱟᱞᱚᱛ ᱟᱹᱰᱤ ᱞᱚᱜᱚᱱ ᱜᱮ ᱵᱟᱰᱟᱭᱚᱜ ᱠᱟᱱᱟ᱾ ᱚᱱᱞᱟᱭᱤᱱ ᱛᱮ ᱯᱟᱲᱦᱟᱜ ᱞᱮᱠᱟᱜᱮ ᱰᱚᱠᱴᱚᱨ ᱥᱟᱶ ᱛᱮᱦᱚᱸ ᱨᱩᱜᱤ ᱠᱚ ᱚᱲᱟᱜ ᱠᱷᱚᱱ ᱜᱮ ᱯᱚᱨᱟᱢᱮᱥ ᱠᱚ ᱦᱟᱛᱟᱣ ᱫᱟᱲᱮᱭᱟᱜ ᱠᱟᱱᱟ᱾ ᱰᱤᱡᱤᱴᱟᱞ ᱦᱮᱞᱛᱷ ᱨᱮᱠᱚᱨᱰ ᱛᱮ ᱨᱩᱜᱤ ᱠᱚᱣᱟᱜ ᱤᱱᱯᱷᱚᱨᱢᱮᱥᱚᱱ ᱡᱟᱣᱨᱟ ᱛᱟᱦᱮᱱ ᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱪᱤᱠᱤᱛᱥᱟ ᱯᱟᱱᱛᱷᱟ ᱱᱤᱛᱚᱜ ᱠᱟᱹᱣᱰᱤ ᱵᱟᱫᱟᱞ ᱛᱮ ᱨᱮᱦᱚᱸ ᱟᱭᱢᱟ ᱜᱮ ᱩᱛᱱᱟᱹᱣ ᱟᱠᱟᱱᱟ᱾ ᱥᱟᱱᱟᱢ ᱦᱚᱲᱟᱜ ᱡᱤᱭᱚᱱ ᱨᱮᱜᱮ ᱴᱮᱠᱱᱳᱞᱚᱡᱤ ᱫᱚ ᱢᱤᱫ ᱦᱚᱲᱢᱚ ᱦᱤᱸᱥ ᱞᱮᱠᱟᱱ ᱨᱩᱯ ᱮ ᱧᱟᱢ ᱟᱠᱟᱫᱟ᱾ ᱵᱮᱝᱠ ᱮᱠᱟᱣᱩᱱᱴ, ᱟᱫᱷᱟᱨ, ᱵᱷᱳᱴᱟᱨ, ᱨᱮᱥᱚᱱ ᱮᱢᱟᱱ ᱚᱯᱷᱤᱥᱤᱭᱟᱞ ᱰᱚᱠᱩᱢᱮᱱᱴᱥ ᱨᱮ ᱢᱳᱵᱟᱭᱤᱞ ᱱᱚᱢᱵᱚᱨ ᱥᱮᱞᱮᱫ ᱫᱚᱦᱚᱭ ᱨᱮᱭᱟᱜ ᱡᱟᱹᱨᱩᱲᱚᱜ ᱠᱟᱱᱛᱮ ᱥᱟᱱᱟᱢ ᱚᱲᱟᱜ ᱨᱮᱜᱮ ᱢᱳᱵᱟᱭᱤᱞ ᱵᱮᱣᱦᱟᱨ ᱨᱮᱭᱟᱜ ᱞᱟᱹᱠᱛᱤ ᱯᱟᱲᱟᱣ ᱟᱠᱟᱱᱟ᱾ ᱨᱟᱹᱥᱠᱟᱹ ᱨᱚᱢᱚᱡᱽ ᱨᱮ ᱛᱟᱦᱮᱱ ᱞᱟᱹᱜᱤᱫ ᱥᱢᱟᱨᱴ ᱴᱤᱵᱷᱤ, ᱟᱭᱢᱟ ᱫᱤᱱ ᱡᱚᱢ ᱧᱩᱣᱟᱜ ᱱᱟᱯᱟᱭ ᱛᱮ ᱫᱚᱦᱚ ᱠᱟᱜ ᱞᱟᱹᱜᱤᱫ ᱨᱮᱯᱷᱨᱤᱡᱟᱨᱮᱴᱚᱨ, ᱞᱩᱜᱽᱲᱤᱡ ᱟᱝᱨᱚᱵ ᱥᱟᱯᱷᱟᱭ ᱞᱟᱹᱜᱤᱫ ᱣᱟᱥᱤᱝ ᱢᱮᱥᱤᱱ, ᱞᱚᱞᱚ ᱥᱤᱛᱩᱝ ᱩᱫᱽᱜᱟᱹᱨ ᱦᱟᱣᱮᱫ ᱞᱟᱹᱜᱤᱫ ᱯᱟᱝᱠᱷᱟ, ᱮᱭᱟᱨ ᱠᱩᱞᱟᱨ, ᱮᱥᱤ, ᱨᱟᱵᱟᱝ ᱫᱤᱱ ᱞᱚᱞᱚ ᱟᱹᱭᱠᱟᱹᱣ ᱞᱟᱹᱜᱤᱫ ᱨᱩᱢ ᱦᱤᱴᱟᱨ, ᱤᱞᱮᱠᱴᱨᱤᱠ ᱛᱮ ᱤᱥᱤᱱ ᱵᱟᱥᱟᱝ ᱞᱟᱹᱜᱤᱫ ᱤᱱᱰᱟᱠᱥᱮᱱ, ᱤᱱᱯᱷᱨᱟᱨᱮᱰ ᱮᱢᱟᱱ ᱠᱚ ᱵᱮᱣᱦᱟᱨ ᱠᱟᱛᱮ ᱢᱟᱹᱱᱢᱤ ᱱᱤᱛᱚᱜ ᱡᱤᱭᱚᱱ ᱞᱟᱹᱜᱤᱫ ᱥᱩᱞᱩᱠ ᱱᱤᱨᱟᱹᱭ ᱠᱚ ᱛᱚᱞᱟᱥ ᱮᱫᱟ᱾ ᱚᱱᱞᱟᱭᱤᱱ ᱛᱮ ᱜᱷᱟᱨᱚᱸᱡᱽ ᱨᱮᱭᱟᱜ ᱡᱤᱱᱤᱥ ᱯᱟᱹᱛᱤ, ᱡᱚᱢ ᱧᱩᱣᱟᱜ, ᱡᱟᱢᱟ ᱯᱮᱱᱴ, ᱞᱩᱜᱽᱲᱤᱡ ᱟᱝᱨᱚᱵ, ᱯᱩᱛᱷᱤ ᱯᱟᱛᱷᱟᱢ, ᱥᱟᱱᱟᱢ ᱜᱮ ᱚᱲᱟᱜ ᱠᱷᱚᱱ ᱫᱩᱲᱩᱵ ᱠᱟᱛᱮᱫ ᱜᱮ ᱠᱤᱨᱤᱧ ᱜᱟᱱᱚᱜ ᱠᱟᱱᱟ᱾ ᱠᱤᱨᱤᱧ ᱟᱹᱠᱷᱨᱤᱧ ᱨᱮ ᱱᱤᱛᱚᱜ ᱰᱤᱡᱤᱴᱟᱞ ᱯᱮᱢᱮᱱᱴᱥ ᱠᱷᱟᱹᱛᱤᱨ ᱛᱮ ᱠᱟᱹᱣᱰᱤ ᱨᱮᱭᱟᱜ ᱥᱤᱠᱩᱨᱤᱴᱤ ᱦᱚᱸ ᱵᱟᱹᱲᱛᱤ ᱟᱠᱟᱱᱟ᱾ ᱱᱟᱦᱟᱜ ᱫᱚ ᱴᱨᱟᱱᱥᱯᱳᱨᱴ ᱥᱮ ᱜᱟᱹᱰᱤ ᱢᱚᱴᱚᱨ ᱛᱮ ᱡᱟᱦᱟᱸ ᱥᱮᱫ ᱦᱮᱡ ᱥᱮᱱ ᱟᱹᱰᱤ ᱥᱚᱞᱦᱮ ᱟᱠᱟᱱᱟ᱾ ᱥᱮᱨᱢᱟ ᱪᱚᱴ ᱛᱮ ᱩᱰᱟᱹᱱ ᱜᱟᱹᱰᱤ, ᱫᱟᱜ ᱪᱮᱛᱟᱱ ᱛᱮ ᱡᱟᱦᱟᱡᱽ, ᱚᱛ ᱪᱮᱛᱟᱱ ᱛᱮ ᱵᱟᱥ, ᱴᱨᱮᱱ, ᱠᱟᱨ ᱮᱢᱟᱱ ᱫᱟᱨᱟᱭ ᱛᱮ ᱥᱟᱺᱜᱤᱧ ᱰᱟᱦᱟᱨ ᱥᱩᱨ ᱟᱠᱟᱱᱟ᱾ ᱫᱤᱥᱚᱢ ᱥᱟᱸᱜᱷᱟᱨ ᱞᱟᱹᱜᱤᱫ ᱤᱱᱴᱟᱨᱱᱮᱴᱟᱜ ᱜᱚᱲᱚ ᱛᱮ ᱨᱩᱴ ᱧᱮᱞ, ᱞᱳᱠᱮᱥᱚᱱ ᱧᱮᱞ, ᱢᱟᱲᱟᱝ ᱨᱮᱜᱮ ᱥᱤᱴ ᱵᱩᱠᱤᱝ ᱮᱢᱟᱱ ᱥᱩᱵᱤᱫᱷᱟ ᱵᱚᱱ ᱧᱟᱢ ᱮᱫᱟ᱾ ᱚᱱᱟ ᱵᱮᱜᱚᱨ ᱡᱟᱦᱟᱸᱭ ᱫᱚ ᱥᱟᱺᱜᱤᱧ ᱛᱮ ᱵᱟᱝ ᱠᱚ ᱥᱮᱱ ᱫᱟᱲᱮᱭᱟᱜᱼᱟ, ᱩᱱᱠᱩ ᱫᱚ ᱴᱤᱵᱷᱤ ᱥᱮ ᱢᱳᱵᱟᱭᱤᱞ ᱨᱮᱜᱮ ᱥᱟᱺᱜᱤᱧ ᱫᱤᱥᱚᱢ ᱨᱮᱭᱟᱜ ᱡᱤᱣᱮᱫ ᱪᱤᱛᱟᱹᱨ ᱠᱚ ᱧᱮᱞ ᱧᱟᱢ ᱫᱟᱲᱮᱭᱟᱜ ᱠᱟᱱᱟ᱾ ᱴᱨᱟᱱᱥᱯᱳᱨᱴᱮᱥᱚᱱ ᱨᱮ ᱯᱮᱴᱨᱳᱞ, ᱰᱤᱡᱮᱞ, ᱥᱩᱱᱩᱢ ᱡᱟᱛᱮ ᱠᱚᱢ ᱠᱷᱚᱨᱚᱪᱚᱜ ᱢᱟ, ᱚᱱᱟ ᱩᱭᱦᱟᱹᱨ ᱠᱟᱛᱮ ᱤᱧᱡᱤᱱ ᱨᱮᱭᱟᱜ ᱟᱹᱨᱩᱯᱷᱮᱨᱟᱣ ᱦᱩᱭ ᱤᱫᱤᱜ ᱠᱟᱱᱟ᱾ ᱟᱨᱦᱚᱸ ᱯᱮᱴᱨᱳᱞ, ᱰᱤᱡᱮᱞ ᱤᱧᱡᱤᱱ ᱜᱟᱹᱰᱤ ᱵᱟᱫᱟᱞ ᱛᱮ CNG ᱠᱟᱨ, ᱤᱞᱮᱠᱴᱨᱤᱠ ᱵᱷᱮᱦᱤᱠᱮᱞ ᱠᱟᱨ ᱠᱚ ᱨᱮᱭᱟᱜ ᱵᱮᱣᱦᱟᱨ ᱵᱟᱹᱲᱛᱤᱜ ᱠᱟᱱᱟ ᱟᱨ ᱱᱟᱦᱟᱜ ᱴᱮᱠᱱᱳᱞᱚᱡᱤ ᱛᱮ ᱥᱮᱯᱷᱴᱤ ᱨᱮᱭᱟᱜ ᱠᱟᱛᱷᱟ ᱦᱚᱸ ᱩᱭᱦᱟᱹᱨᱚᱜ ᱠᱟᱱᱟ᱾ ᱱᱚᱝᱠᱟ ᱜᱮ ᱢᱚᱰᱟᱨᱱ ᱴᱮᱠᱱᱳᱞᱚᱡᱤ ᱫᱟᱨᱟᱭ ᱛᱮ ᱫᱤᱥᱚᱢ ᱨᱮᱭᱟᱜ ᱩᱛᱱᱟᱹᱣ ᱥᱮ ᱢᱟᱹᱱᱢᱤ ᱡᱤᱭᱚᱱ ᱵᱤᱛᱟᱹᱣ ᱨᱮ ᱥᱩᱠ ᱨᱟᱹᱥᱠᱟᱹ ᱵᱟᱹᱲᱛᱤ ᱟᱠᱟᱱ ᱨᱮᱦᱚᱸ, ᱵᱟᱹᱲᱤᱡ ᱚᱨᱥᱚᱝ ᱦᱚᱸ ᱟᱭᱢᱟ ᱜᱮ ᱥᱚᱫᱚᱨᱚᱜ ᱠᱟᱱᱟ᱾ ᱥᱟᱱᱟᱢ ᱠᱷᱚᱱ ᱢᱟᱨᱟᱝ ᱵᱟᱹᱲᱤᱡ ᱚᱨᱥᱚᱝ ᱫᱚ ᱦᱩᱭᱩᱜ ᱠᱟᱱᱟ ᱥᱢᱟᱨᱴ ᱯᱷᱳᱱ ᱨᱮᱭᱟᱜ ᱱᱮᱥᱟ᱾ ᱯᱟᱹᱴᱷᱩᱣᱟᱹ ᱠᱚ ᱡᱩᱫᱤ ᱢᱤᱫ ᱫᱷᱟᱣ ᱥᱳᱥᱟᱞ ᱢᱤᱰᱤᱭᱟ ᱥᱮ ᱚᱱᱞᱟᱭᱤᱱ ᱜᱮᱢ ᱨᱮᱠᱚ ᱞᱚᱵᱟᱫᱷᱤᱭᱟᱹᱜ ᱠᱟᱱᱟ, ᱛᱟᱦᱞᱮ ᱠᱷᱟᱱ ᱩᱱᱠᱩᱣᱟᱜ ᱟᱹᱠᱷᱤᱨ ᱡᱤᱭᱚᱱ ᱨᱮ ᱫᱟᱨᱟᱭ ᱠᱟᱱᱟ ᱠᱩᱦᱲᱟᱹ ᱧᱩᱛᱟᱹᱛ᱾ ᱡᱟᱹᱥᱛᱤ ᱚᱠᱛᱚ ᱯᱷᱳᱱ ᱵᱮᱣᱦᱟᱨ ᱠᱷᱟᱹᱛᱤᱨ ᱢᱮᱫ ᱵᱟᱹᱲᱤᱡ, ᱵᱚᱦᱚᱜ ᱦᱟᱹᱥᱩ ᱟᱨ ᱡᱟᱹᱯᱤᱫ ᱨᱮ ᱮᱴᱠᱮᱴᱚᱬᱮ ᱦᱩᱭᱩᱜ ᱠᱟᱱᱛᱮ ᱢᱚᱱᱮ ᱡᱤᱣᱤ ᱨᱮ ᱨᱟᱹᱜᱤ ᱟᱹᱲᱤᱥ ᱵᱮᱡᱟᱨ ᱵᱟᱹᱲᱛᱤᱜ ᱠᱟᱱᱟ᱾ ᱟᱨᱦᱚᱸ ᱮᱴᱟᱜ ᱦᱚᱲᱟᱜ ᱡᱤᱭᱚᱱ ᱠᱷᱟᱸᱰᱟᱣ ᱧᱮᱞᱛᱮ ᱢᱚᱱᱮ ᱨᱮ ᱟᱯᱥᱳᱥ ᱵᱟᱹᱲᱛᱤᱜ ᱠᱟᱱᱟ᱾ ᱴᱮᱠᱱᱳᱞᱚᱡᱤ ᱠᱷᱟᱹᱛᱤᱨ ᱛᱮ ᱥᱟᱢᱟᱝ ᱫᱟᱯᱨᱟᱢ ᱡᱳᱜᱟᱡᱳᱜᱽ ᱦᱟᱹᱯᱤᱫᱚᱜ ᱠᱟᱱᱟ᱾ ᱚᱱᱞᱟᱭᱤᱱ ᱛᱮ ᱨᱚᱯᱚᱲ ᱟᱨ ᱢᱤᱴᱤᱝ ᱠᱷᱟᱹᱛᱤᱨ ᱥᱟᱶᱛᱟ ᱛᱟᱞᱟ ᱦᱚᱲ ᱥᱟᱶᱛᱮ ᱢᱮᱞᱟᱢᱮᱥᱟᱜ ᱨᱮᱭᱟᱜ ᱠᱷᱚᱢᱚᱛᱟ ᱪᱟᱵᱟᱜ ᱠᱟᱱᱟ᱾ ᱯᱟᱹᱦᱤᱞ ᱫᱚ ᱦᱚᱲ ᱠᱚᱣᱟᱜ ᱯᱩᱛᱷᱤ ᱯᱟᱲᱦᱟᱣ ᱨᱮᱭᱟᱜ ᱱᱮᱥᱟ ᱛᱟᱦᱮᱱ ᱠᱟᱱ ᱛᱟᱦᱮᱱᱟ, ᱢᱮᱱᱠᱷᱟᱱ ᱱᱮᱛᱟᱨ ᱫᱚ ᱢᱳᱵᱟᱭᱤᱞ ᱜᱮ ᱦᱚᱲ ᱠᱚᱣᱟᱜ ᱯᱷᱩᱨᱜᱟᱹᱞ ᱢᱚᱱᱮ ᱨᱮᱱ ᱡᱩᱨᱤ ᱜᱟᱛᱮᱭ ᱛᱮᱭᱟᱨ ᱟᱠᱟᱱᱟ᱾ ᱚᱱᱟᱛᱮ ᱟᱭᱢᱟ ᱦᱚᱲ ᱢᱤᱫ ᱥᱟᱶᱛᱮ ᱫᱩᱲᱩᱵ ᱯᱟᱱᱛᱮ ᱨᱮ ᱛᱟᱦᱮᱱ ᱚᱠᱛᱚ ᱦᱚᱸ ᱟᱯᱲᱮᱭᱟᱜ ᱥᱢᱟᱨᱴᱯᱷᱳᱱ ᱟᱛᱮᱫ ᱜᱮ ᱦᱚᱲ ᱠᱚ ᱛᱩᱸᱵᱩᱫ ᱠᱚᱜ ᱠᱟᱱᱟ, ᱡᱟᱦᱟᱸ ᱠᱷᱟᱹᱛᱤᱨ ᱢᱚᱱᱮ ᱨᱮᱭᱟᱜ ᱡᱩᱢᱤᱫ ᱩᱭᱦᱟᱹᱨ ᱛᱟᱨᱟᱞ ᱵᱟᱥᱟᱞᱚᱜ ᱠᱟᱱᱛᱮ ᱮᱥᱠᱟᱨ ᱮᱥᱠᱟᱨ ᱜᱮ ᱛᱟᱦᱮᱱ ᱢᱚᱡᱽ ᱠᱚ ᱵᱩᱡᱷᱟᱹᱣ ᱮᱫᱟ᱾ ᱟᱭᱢᱟ ᱣᱮᱵᱥᱟᱭᱤᱴ ᱢᱟᱹᱞᱤᱠ ᱴᱷᱮᱱ ᱟᱯᱲᱮᱭᱟᱜ ᱩᱠᱩ ᱫᱟᱱᱟᱝ ᱠᱟᱛᱷᱟ ᱥᱮ ᱯᱟᱨᱥᱳᱱᱟᱞ ᱤᱱᱯᱷᱚᱨᱢᱮᱥᱚᱱ ᱡᱟᱣᱨᱟ ᱛᱟᱦᱮᱱ ᱠᱟᱱᱛᱮ ᱦᱮᱠᱤᱝ, ᱚᱱᱞᱟᱭᱤᱱ ᱯᱷᱨᱚᱰ ᱮᱢᱟᱱ ᱥᱟᱭᱵᱟᱨ ᱠᱨᱟᱭᱤᱢ ᱚᱜᱷᱚᱴᱚᱱ ᱠᱚ ᱜᱷᱚᱴᱟᱜ ᱠᱟᱱᱟ᱾ ᱚᱱᱟᱛᱮ ᱣᱮᱵᱥᱟᱭᱤᱴ ᱥᱮ ᱮᱯᱞᱤᱠᱮᱥᱚᱱ ᱨᱮ ᱥᱴᱨᱚᱝ ᱯᱟᱥᱣᱟᱨᱰ ᱵᱮᱣᱦᱟᱨ ᱟᱨ ᱞᱚᱜᱚᱱ ᱞᱚᱜᱚᱱ ᱵᱚᱫᱚᱞ ᱞᱟᱹᱠᱛᱤᱭᱟ᱾ ᱴᱮᱠᱱᱳᱞᱚᱡᱤ ᱨᱮᱭᱟᱜ ᱟᱨ ᱢᱤᱫ ᱢᱟᱨᱟᱝ ᱵᱟᱹᱲᱤᱡ ᱚᱨᱥᱚᱝ ᱫᱚ ᱠᱟᱱᱟ ᱚᱱᱞᱟᱭᱤᱱ ᱪᱮᱛᱟᱱ ᱡᱟᱹᱥᱛᱤ ᱵᱷᱚᱨᱥᱟ ᱠᱟᱛᱮ ᱛᱟᱦᱮᱱ, ᱡᱟᱦᱟᱸ ᱠᱷᱟᱹᱛᱤᱨ ᱟᱯᱲᱮᱛᱮ ᱩᱭᱦᱟᱹᱨ ᱵᱷᱟᱵᱽᱱᱟ, ᱦᱩᱫᱤᱥ ᱫᱟᱲᱮ ᱟᱹᱫᱷᱤᱜ ᱠᱟᱱᱟ᱾ ᱯᱟᱹᱴᱷᱩᱣᱟᱹ ᱠᱚ ᱚᱱᱞᱟᱭᱤᱱ ᱛᱮ ᱠᱩᱠᱞᱤ ᱨᱮᱭᱟᱜ ᱛᱮᱞᱟ ᱠᱚ ᱧᱟᱢᱮᱫ ᱛᱮ ᱵᱩᱨᱫᱷᱤ ᱜᱮᱭᱟᱱ ᱵᱟᱝ ᱛᱤᱠᱷᱚᱲᱚᱜ ᱠᱟᱱ ᱛᱟᱠᱚᱣᱟ ᱥᱮ ᱵᱚᱦᱚᱜ ᱦᱟᱛᱟᱝ ᱵᱟᱝ ᱪᱚᱠᱷᱚᱜ ᱠᱟᱱ ᱛᱟᱠᱚᱣᱟ᱾ ᱚᱱᱠᱟᱜᱮ ᱟᱨᱦᱚᱸ ᱵᱟᱰᱚᱦᱤᱭᱟᱹ ᱠᱚᱣᱟᱜ ᱠᱟᱹᱢᱤ ᱨᱮ ᱴᱮᱠᱱᱳᱞᱚᱡᱤ ᱟᱭᱢᱟ ᱡᱟᱸᱜᱮᱭ ᱥᱤᱨᱡᱟᱹᱣ ᱟᱠᱟᱫᱟ᱾ ᱠᱟᱢᱟᱨ, ᱠᱩᱝᱠᱟᱹᱞ, ᱢᱟᱦᱞᱮ, ᱛᱟᱱᱛᱤ ᱮᱢᱟᱱ ᱠᱚᱣᱟᱜ ᱵᱟᱰᱚᱦᱤᱭᱟᱹ ᱠᱟᱹᱢᱤ ᱦᱟᱹᱯᱤᱫᱚᱜ ᱦᱚᱨ ᱨᱮ ᱥᱮᱴᱮᱨ ᱟᱠᱟᱱᱟ᱾ ᱱᱤᱛᱚᱜ ᱯᱟᱨᱠᱚᱢ ᱵᱟᱫᱟᱞ ᱛᱮ ᱯᱟᱞᱚᱝᱠᱚ, ᱠᱟᱴᱷ ᱱᱟᱦᱮᱞ ᱵᱟᱫᱟᱞ ᱛᱮ ᱴᱨᱟᱠᱴᱚᱨ ᱱᱟᱦᱮᱞ, ᱦᱩᱲᱩ ᱫᱟᱞ ᱡᱷᱟᱲᱟᱣ ᱞᱟᱹᱜᱤᱫ ᱢᱮᱥᱤᱱ ᱮᱢᱟᱱ ᱠᱚ ᱵᱮᱣᱦᱟᱨᱚᱜ ᱠᱟᱱᱟ᱾ ᱦᱟᱥᱟ ᱴᱷᱤᱞᱤ, ᱦᱟᱥᱟ ᱪᱮᱞᱟᱝ ᱮᱢᱟᱱ ᱛᱤ ᱛᱮᱭᱟᱜ ᱛᱮᱭᱟᱨ ᱡᱤᱱᱤᱥ ᱠᱚ ᱨᱮᱭᱟᱜ ᱵᱮᱣᱦᱟᱨ ᱠᱚᱢ ᱤᱫᱤᱜ ᱠᱟᱱᱟ᱾ ᱴᱮᱠᱱᱳᱞᱚᱡᱤ ᱨᱮᱭᱟᱜ ᱩᱛᱱᱟᱹᱣ ᱠᱷᱟᱹᱛᱤᱨ ᱛᱮ ᱫᱷᱟᱹᱨᱛᱤ ᱨᱮᱭᱟᱜ ᱫᱷᱚᱱ ᱫᱩᱨᱤᱵᱽ ᱠᱚ ᱫᱷᱟᱥᱟᱣ ᱥᱮ ᱛᱟᱜᱟᱲ ᱱᱟᱪᱟᱲᱚᱜ ᱠᱟᱱᱟ᱾ ᱠᱚᱭᱞᱟ, ᱜᱨᱟᱯᱷᱟᱭᱤᱴ, ᱪᱤᱱᱟᱢᱟᱴᱤ, ᱢᱮᱲᱦᱮᱫ ᱫᱷᱤᱨᱤ ᱮᱢᱟᱱ ᱠᱚ ᱛᱟᱲᱟᱣ ᱩᱰᱩᱠ ᱛᱮ ᱥᱤᱨᱡᱚᱱ ᱯᱩᱨᱤ ᱨᱮᱭᱟᱜ ᱦᱚᱭ ᱦᱤᱸᱥᱤᱫ ᱡᱮᱞᱮᱠᱟ ᱟᱹᱨᱩ ᱯᱷᱮᱨᱟᱜ ᱠᱟᱱᱟ, ᱚᱱᱠᱟᱜᱮ ᱠᱟᱹᱨᱜᱟᱲ ᱠᱷᱟᱹᱫᱟᱹᱱ ᱥᱩᱨ ᱦᱚᱲ ᱥᱮ ᱠᱷᱟᱹᱫᱟᱹᱱ ᱨᱮᱱ ᱠᱟᱹᱢᱤᱭᱟᱹ ᱠᱚ ᱦᱟᱸᱯᱟᱱᱤ, ᱠᱮᱱᱥᱟᱨ, ᱱᱤᱭᱩᱢᱳᱠᱳᱱᱤᱭᱳᱥᱤᱥ, ᱴᱤᱭᱩᱵᱟᱨᱠᱤᱭᱳᱞᱳᱥᱤᱥ, ᱞᱩᱛᱩᱨ ᱛᱟᱹᱞᱤ, ᱢᱮᱫ ᱵᱟᱹᱲᱤᱡ, ᱦᱚᱲᱢᱚ ᱦᱟᱨᱛᱟ ᱜᱷᱟᱣ ᱮᱢᱟᱱ ᱟᱡᱟᱨ ᱛᱮᱠᱚ ᱞᱚᱦᱚ ᱡᱩᱨᱤᱜ ᱠᱟᱱᱟ᱾ ᱚᱱᱟᱛᱮ ᱢᱩᱪᱟᱹᱫ ᱨᱮ ᱱᱚᱣᱟ ᱜᱮᱵᱚᱱ ᱢᱮᱱ ᱫᱟᱲᱮᱭᱟᱜᱼᱟ, ᱴᱮᱠᱱᱳᱞᱚᱡᱤ ᱨᱮᱭᱟᱜ ᱵᱩᱜᱤ ᱟᱨ ᱵᱟᱹᱲᱤᱡ ᱩᱭᱦᱟᱹᱨ ᱟᱸᱜᱚᱪ ᱠᱟᱛᱮ ᱤᱞᱮᱠᱴᱨᱚᱱᱤᱠ ᱰᱤᱵᱷᱟᱭᱤᱥ ᱠᱚᱫᱚ ᱞᱤᱢᱤᱴ ᱨᱮᱭᱟᱜ ᱜᱮ ᱵᱮᱣᱦᱟᱨ ᱞᱟᱹᱠᱛᱤᱭᱟ᱾ ᱤᱱᱟᱹᱠᱷᱟᱱ ᱢᱚᱰᱟᱨᱱ ᱴᱮᱠᱱᱳᱞᱚᱡᱤ ᱛᱮ ᱫᱤᱥᱚᱢ ᱩᱛᱱᱟᱹᱜᱼᱟ, ᱤᱠᱷᱟᱹᱱ ᱟᱵᱚ ᱫᱚ ᱵᱟᱝᱵᱚᱱ ᱱᱟᱥᱟᱜᱼᱟ᱾ ᱟᱸᱡᱚᱢ ᱠᱮᱫ ᱛᱟᱵᱚᱱᱟᱯᱮ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱢᱚᱰᱟᱨᱱ ᱴᱮᱠᱱᱳᱞᱚᱡᱤ ᱟᱨ ᱟᱵᱚᱣᱟᱜ ᱡᱤᱭᱚᱱ ᱫᱷᱟᱨᱟ, ᱱᱚᱣᱟ ᱥᱟᱛᱟᱢ ᱵᱟᱵᱚᱛ ᱛᱮ ᱛᱷᱩᱛᱤ᱾ ᱛᱷᱩᱛᱤ ᱠᱮᱫᱟᱭ ᱠᱟᱞᱤᱨᱟᱢ ᱢᱩᱨᱢᱩ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱟᱦᱟᱢᱚᱭ ᱠᱳᱥᱚᱞᱟ ᱦᱟᱸᱥᱫᱟ ᱥᱟᱶᱛᱮᱱ ᱠᱚᱣᱟᱜ ᱥᱮᱨᱮᱧ, ᱫᱷᱚᱱᱩ ᱦᱟᱸᱥᱫᱟᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱫᱩᱨᱵᱤᱱ ᱥᱚᱨᱮᱱᱟᱜ ᱮᱱᱮᱢ ᱥᱟᱱᱛᱟᱲᱤ ᱥᱟᱶᱦᱮᱫ ᱨᱮ᱾ ᱱᱚᱣᱟ ᱥᱟᱛᱟᱢ ᱵᱟᱵᱚᱛ ᱛᱮ ᱛᱷᱩᱛᱤ ᱛᱷᱩᱛᱤᱭᱟᱭ ᱜᱮᱵᱨᱤᱭᱮᱞ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱛᱟᱵᱚᱱ ᱯᱮ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾